ᱢᱟᱦᱟᱱᱛᱚ ᱠᱚ ᱮᱥᱴᱤ ᱵᱮᱱᱟᱣ ᱨᱮ ᱳᱰᱤᱥᱟ ᱥᱚᱨᱠᱟᱨ ᱟᱡᱟᱜ ᱯᱨᱚᱥᱮᱥ ᱮ ᱮᱦᱚᱵ ᱟᱠᱟᱫᱼᱟ ᱟᱨ ᱵᱟᱝᱢᱟ ᱟᱡᱟᱜ ᱠᱟᱹᱢᱤ ᱦᱚᱨᱟᱭ ᱮᱦᱚᱵ ᱟᱠᱟᱫᱼᱟ᱾ ᱱᱤᱛᱚᱜ ᱢᱤᱫ ᱪᱤᱴᱷᱤ ᱵᱷᱟᱭᱨᱟᱞᱚᱜ ᱠᱟᱱᱟ, ᱡᱟᱦᱟᱸ ᱫᱚ ᱳᱰᱤᱥᱟ ᱨᱤᱱ ᱥᱟᱱᱟᱢ ᱛᱚᱦᱥᱤᱞᱫᱟᱨ ᱠᱚ ᱱᱚᱣᱟ ᱪᱤᱴᱷᱤ ᱠᱚ ᱮᱢᱟ ᱟᱠᱟᱫ ᱠᱚᱣᱟ ᱟᱨ ᱠᱚ ᱢᱮᱛᱟ ᱟᱠᱟᱫ ᱠᱚᱣᱟ ᱫᱚ ᱟᱹᱫᱤᱵᱟᱹᱥᱤ ᱠᱚ ᱞᱟᱹᱜᱤᱫ ᱱᱩᱠᱩ ᱵᱷᱤᱛᱤᱨ ᱨᱮ ᱪᱮᱫ ᱪᱮᱫ ᱠᱚ ᱢᱮᱱᱟᱜᱼᱟ ᱪᱮ ᱵᱟᱹᱱᱩᱜᱼᱟ, ᱱᱚᱣᱟ ᱠᱚ ᱤᱱᱠᱩᱣᱟᱨᱤ ᱠᱟᱛᱮᱫ ᱢᱤᱫᱴᱟᱝ ᱨᱤᱯᱳᱨᱴ ᱥᱟᱵᱢᱤᱴ ᱢᱮ ᱢᱮᱱᱛᱮ ᱠᱚ ᱮᱦᱚᱵ ᱟᱠᱟᱫᱼᱟ᱾ ᱢᱮᱱᱫᱚ ᱱᱚᱣᱟ ᱪᱤᱴᱷᱤ ᱠᱷᱚᱱ ᱵᱟᱲᱟᱭᱚᱜ ᱠᱟᱱᱟ ᱫᱚ ᱳᱰᱤᱥᱟ ᱥᱚᱨᱠᱟᱨ ᱡᱟᱦᱟᱸ ᱢᱟᱦᱟᱱᱛᱚ ᱠᱚ ᱮᱥᱴᱤ ᱠᱚᱨᱮᱱᱟᱝ ᱢᱤᱫ ᱠᱟᱹᱢᱤ ᱦᱚᱨᱟᱭ ᱮᱦᱚᱵ ᱟᱠᱟᱫᱼᱟ᱾ 4 ᱪᱟᱸᱫᱚ ᱜᱟᱱ ᱢᱟᱲᱟᱝ ᱨᱮ ᱥᱟᱝᱥᱚᱫ ᱪᱚᱱᱫᱨᱟᱬᱤ ᱢᱩᱨᱢᱩ, ᱡᱟᱦᱟᱸ ᱫᱚ ᱠᱮᱣᱡᱷᱚᱨ ᱨᱤᱱ ᱥᱟᱝᱥᱚᱫ ᱢᱮᱱᱟᱜ ᱟᱠᱟᱫᱮᱭᱟ, ᱩᱱᱤ ᱞᱟᱹᱭ ᱞᱮᱭᱟᱭ ᱫᱚ ᱢᱟᱦᱟᱱᱛᱚ ᱠᱚ ᱥᱟᱶ ᱥᱟᱶᱛᱮ ᱟᱨᱦᱚᱸ ᱟᱭᱢᱟ ᱜᱟᱱ ᱦᱚᱲ ᱠᱚ ᱟᱹᱫᱤᱵᱟᱹᱥᱤ ᱨᱮ ᱥᱟᱢᱤᱞ ᱠᱚᱣᱟᱭ ᱢᱮᱱᱛᱮ ᱵᱤᱡᱮᱰᱤ ᱥᱚᱨᱠᱟᱨ ᱮ ᱵᱤᱪᱟᱨ ᱵᱤᱢᱚᱨᱥᱚᱭᱮᱜᱼᱟ ᱟᱨ ᱩᱱᱠᱩ ᱠᱚᱠᱚ ᱥᱟᱢᱤᱞ ᱞᱮᱱᱠᱷᱟᱱ ᱟᱹᱫᱤᱵᱟᱹᱥᱤ ᱨᱮᱱᱟᱝ ᱯᱷᱟᱭᱫᱟ ᱠᱚ ᱦᱟᱛᱟᱣ ᱫᱟᱲᱮᱭᱟᱜᱼᱟ ᱢᱮᱱᱛᱮ ᱞᱟᱹᱭ ᱞᱮᱭᱟᱭ᱾ ᱢᱮᱱᱫᱚ ᱚᱱᱟ ᱠᱟᱛᱷᱟ ᱜᱮ ᱱᱤᱛᱚᱜ ᱯᱩᱨᱟᱹ ᱠᱟᱹᱢᱤ ᱨᱮ ᱧᱮᱞ ᱧᱟᱢ ᱟᱠᱟᱱᱟ, ᱡᱟᱦᱟᱸ ᱫᱚ ᱵᱤᱡᱮᱰᱤ ᱥᱚᱨᱠᱟᱨᱟᱜ᱾ ᱢᱮᱱᱫᱚ ᱢᱤᱫ ᱪᱤᱴᱷᱤ ᱡᱟᱦᱟᱸ ᱫᱚ ᱛᱚᱦᱥᱤᱞᱫᱟᱨ ᱠᱚ ᱮᱢ ᱟᱠᱟᱫ ᱠᱚᱣᱟ, ᱡᱟᱦᱟᱸ ᱨᱮᱫᱚ ᱢᱟᱦᱟᱱᱛᱚ ᱠᱚ ᱮᱥᱴᱤ ᱠᱚᱣᱟᱭ ᱢᱮᱱᱛᱮ ᱪᱮ ᱮᱥᱴᱤ ᱨᱮ ᱥᱟᱢᱤᱞ ᱠᱚᱣᱟᱭ ᱢᱮᱱᱛᱮ ᱤᱱᱠᱩᱣᱟᱨᱤ ᱠᱟᱛᱮᱫ ᱟᱠᱚᱣᱟᱜ ᱨᱤᱯᱳᱨᱴ ᱠᱚ ᱥᱚᱢᱤᱴᱟ ᱢᱮᱱᱛᱮ ᱞᱟᱹᱭ ᱟᱠᱟᱫ ᱠᱚᱣᱟᱭ᱾ ᱟᱵᱚ ᱵᱚ ᱵᱟᱲᱟᱭ ᱜᱮᱭᱟ, ᱡᱟᱦᱟᱸ ᱫᱚ ᱞᱚᱠᱩᱨ ᱥᱚᱢᱤᱛᱤᱭᱟᱜ ᱢᱚᱬᱮ ᱜᱚᱴᱟᱝ ᱢᱟᱱᱫᱚᱱᱰᱚ ᱢᱮᱱᱟᱜ ᱟᱠᱟᱫᱼᱟ ᱟᱨ ᱚᱱᱟ ᱠᱚ ᱡᱟᱦᱟᱸᱭ ᱴᱷᱮᱱ ᱧᱮᱞᱚᱜᱼᱟ ᱩᱱᱠᱩ ᱜᱮ ᱟᱹᱫᱤᱵᱟᱹᱥᱤ ᱠᱚ ᱦᱩᱭ ᱫᱟᱲᱮᱭᱟᱜᱼᱟ᱾ ᱡᱟᱦᱟᱸ ᱞᱮᱠᱟ ᱟᱹᱫᱤᱢ ᱟᱠᱚ ᱴᱷᱮᱱ ᱛᱟᱦᱮᱸ ᱠᱚᱜ ᱢᱟ, ᱵᱤᱥᱤᱥᱴ ᱥᱚᱝᱥᱠᱨᱩᱛᱤ ᱛᱟᱦᱮᱸ ᱠᱚᱜ ᱢᱟ, ᱵᱟᱲᱮ ᱯᱮᱢᱟᱱᱮ ᱯᱚᱨ ᱥᱚᱢᱩᱫᱟᱭ ᱠᱮ ᱥᱟᱛ ᱥᱚᱢᱯᱚᱨᱠ ᱠᱟᱨᱱᱮ ᱢᱮ ᱥᱚᱝᱠᱳᱪ, ᱚᱱᱠᱟᱜᱮ ᱵᱷᱳᱜᱳᱞᱤᱠ ᱚᱞᱜᱟᱣ, ᱡᱟᱦᱟᱸ ᱫᱚ ᱵᱤᱪᱷᱤᱨᱱᱚᱛᱟᱵᱟᱫᱤ ᱮᱨᱤᱭᱟ ᱨᱮᱠᱚ ᱛᱟᱦᱮᱸ ᱠᱚᱜ ᱢᱟ, ᱟᱨᱦᱚᱸ ᱯᱤᱪᱷᱲᱟᱯᱚᱱ ᱠᱚ ᱛᱟᱦᱮᱸ ᱠᱚᱜ ᱢᱟ᱾ ᱢᱮᱱᱫᱚ ᱱᱚᱣᱟ ᱠᱚ ᱡᱟᱦᱟᱸᱭ ᱵᱷᱤᱛᱤᱨ ᱨᱮ ᱧᱮᱞᱚᱜᱚᱜᱼᱟ, ᱩᱱᱠᱩ ᱜᱮ ᱟᱹᱫᱤᱵᱟᱹᱥᱤ ᱢᱮᱱᱛᱮ ᱟᱠᱚ ᱠᱚ ᱞᱟᱹᱭ ᱞᱮᱜᱼᱟ ᱟᱠᱚᱣᱟᱜ ᱨᱤᱯᱳᱨᱴ ᱨᱮ᱾ ᱢᱮᱱᱫᱚ ᱟᱵᱚ ᱡᱩᱫᱤ ᱱᱤᱛᱚᱜ ᱜᱨᱟᱣᱩᱱᱰ ᱨᱮᱵᱚ ᱧᱮᱞᱟ, ᱢᱚᱦᱟᱱᱛᱚ ᱠᱚ ᱵᱷᱤᱛᱤᱨ ᱨᱮ ᱟᱹᱫᱤᱢ ᱞᱚᱠᱠᱷᱚᱬ ᱵᱟᱹᱱᱩᱜ ᱟᱠᱟᱫ, ᱩᱞᱴᱟᱹ ᱟᱨᱡᱚ ᱠᱚᱣᱟᱜ ᱞᱚᱠᱠᱷᱚᱬ ᱟᱠᱚ ᱵᱷᱤᱛᱤᱨ ᱨᱮᱢ ᱧᱟᱢᱟ᱾ ᱚᱱᱠᱟᱜᱮ ᱵᱤᱥᱤᱥᱴ ᱥᱚᱝᱥᱠᱨᱩᱛᱤ ᱨᱮᱱᱟᱝ ᱠᱟᱛᱷᱟ ᱡᱟᱦᱟᱸ ᱦᱤᱡᱩᱜ ᱠᱟᱱᱟ, ᱢᱮᱱᱫᱚ ᱢᱚᱦᱟᱱᱛᱚ ᱠᱚ ᱵᱷᱤᱛᱤᱨ ᱨᱮ, ᱢᱮᱱᱫᱚ ᱟᱠᱚ ᱥᱚᱝᱥᱠᱨᱩᱛᱤ ᱯᱚᱨᱚᱢᱯᱚᱨᱟ ᱵᱟᱹᱜᱤ ᱠᱟᱛᱮ ᱱᱤᱛᱚᱝ ᱦᱤᱱᱫᱩ ᱥᱚᱝᱥᱠᱨᱩᱛᱤ ᱯᱚᱨᱚᱢᱯᱚᱨᱟ ᱛᱮᱠᱚ ᱢᱟᱛᱟᱣ ᱟᱠᱟᱱᱟ᱾ ᱚᱱᱠᱟᱜᱮ ᱱᱩᱠᱩ ᱵᱷᱤᱛᱤᱨ ᱨᱮ ᱡᱟᱦᱟᱸ ᱢᱚᱬᱮ ᱜᱚᱴᱟᱝ ᱞᱚᱠᱠᱷᱚᱬ ᱢᱮᱱᱟᱜ ᱟᱠᱟᱫ, ᱢᱮᱱᱫᱚ ᱱᱚᱣᱟ ᱠᱷᱚᱱ ᱢᱤᱫᱴᱟᱝ ᱜᱟᱱ ᱦᱚᱸ ᱢᱚᱦᱟᱱᱛᱚ ᱵᱷᱤᱛᱤᱨ ᱨᱮ ᱵᱟᱢ ᱧᱟᱢᱟ, ᱪᱮ ᱯᱤᱪᱷᱲᱟᱯᱚᱱ ᱦᱚᱸ ᱱᱩᱠᱩ ᱵᱷᱤᱛᱤᱨ ᱨᱮ ᱵᱟᱹᱱᱩᱜ ᱟᱠᱟᱫᱼᱟ᱾ ᱢᱮᱱᱫᱚ ᱳᱰᱤᱥᱟ ᱥᱚᱨᱠᱟᱨ ᱟᱨ ᱥᱟᱱᱛᱟᱲ ᱮᱢᱮᱞᱮ ᱮᱢᱯᱤ ᱠᱚ ᱢᱮᱥᱟ ᱠᱟᱛᱮ ᱢᱟᱦᱟᱱᱛᱚ ᱠᱚ ᱚᱠᱟ ᱞᱮᱠᱟ ᱮᱥᱴᱤ ᱨᱮᱱᱟᱝ ᱫᱚᱨᱡᱟ ᱠᱚ ᱧᱟᱢᱟ, ᱱᱚᱣᱟ ᱞᱟᱹᱜᱤᱫ ᱠᱚ ᱠᱩᱨᱩᱢᱩᱴᱩᱭᱮᱫᱼᱟ᱾ ᱢᱮᱱᱫᱚ ᱱᱚᱰᱮ ᱱᱚᱣᱟ ᱦᱚᱸ ᱞᱟᱹᱭ ᱜᱟᱱᱚᱜ ᱜᱮᱭᱟ ᱫᱚ, ᱢᱟᱦᱟᱱᱛᱚ ᱠᱚᱣᱟᱜ ᱵᱷᱳᱴ ᱦᱟᱛᱟᱣ ᱞᱟᱹᱜᱤᱫ ᱟᱨ ᱵᱟᱝᱢᱟ ᱢᱟᱦᱟᱱᱛᱚ ᱠᱚᱣᱟᱜ ᱵᱷᱳᱴ ᱟᱞᱚ ᱦᱟᱱᱛᱮ ᱱᱟᱛᱮ ᱢᱟ ᱞᱟᱹᱜᱤᱫ ᱢᱟᱦᱟᱱᱛᱚ ᱠᱚᱠᱚ ᱮᱥᱴᱤᱭᱮᱫ ᱠᱚᱣᱟ, ᱡᱟᱦᱟᱸᱭ ᱮᱥᱴᱤ ᱨᱮᱱᱟᱝ ᱞᱚᱠᱠᱷᱚᱬ ᱜᱮ ᱛᱟᱠᱚ ᱵᱟᱹᱱᱩᱜ ᱟᱠᱟᱫᱼᱟ᱾ ᱢᱟᱲᱟᱝ ᱢᱟᱦᱟନ୍ତ ମାନଙ୍କୁ ଏସଟିର ଦର୍ଜା ଦେବା ପାଇଁ କ'ଣ ମତାମତ ଆପଣଙ୍କର ଅଛି? ବିଷୟରେ ମୋ ତ ଯାହା କେନ୍ଦ୍ର ସରକାର ଡିସିଜନ୍ ନେବେ, କାରଣ ବର୍ତ୍ତମାନ କେନ୍ଦ୍ର ସରକାର ବିଭିନ୍ନ ପ୍ରକାର ବିଲ୍ ସେ ପାସ୍ କରୁଛନ୍ତି, ବିଭିନ୍ନ ଜାତି ସମ୍ପ୍ରଦାୟମାନଙ୍କୁ ସେ ST ଲିଷ୍ଟରେ ସ୍ଥାନ ଦେଉଛନ୍ତି। ଆମ ଓଡ଼ିଶା ସରକାରଙ୍କ ତରଫରୁ ମଧ୍ୟ ବହୁତ ଗୁଡ଼େ ଯେଉଁ ପ୍ରପୋଜାଲ୍ସ ପେଣ୍ଡିଂ ଅଛି, ତେବେ ତା ବାବଦରେ ଡିସିଜନ୍ କେନ୍ଦ୍ର ସରକାର ନେବେ। ତେବେ ଆମର ତ ରହିବ କି ଯେତେ ସବୁ ଆମ ସମ୍ପ୍ରଦାୟ ଅଛି, ଯେତେ ସବୁ କମ୍ୟୁନିଟିଜ୍ ଅଛି ଓଡ଼ିଶା ରାଜ୍ୟ ଭିତରେ, ଆମେ ତ ଚାହିଁବୁ କି ସମସ୍ତ ତାଙ୍କୁ ଅନ୍ତର୍ଭୁକ୍ତ କରାଯାଉ, ତାକି ସମସ୍ତେ ତାର ଲାଭ ପାଇପାରିବେ। MP Chandrani Murmu ᱢᱟᱭ ᱞᱟᱹᱭ ᱞᱮᱫ ᱜᱮᱭᱟ, ᱢᱮᱱᱫᱚ ᱢᱚᱭᱩᱨᱵᱷᱚᱸᱡᱽ ᱨᱤᱱ ᱡᱟᱦᱟᱸ ᱫᱚ 28 ᱰᱤᱥᱮᱢᱵᱚᱨ ᱨᱮ ᱢᱤᱫ ᱵᱟᱨᱤᱯᱚᱫᱟ ᱨᱮ ᱢᱤᱪᱷᱤᱞ ᱠᱚ ᱠᱚᱨᱟᱣ ᱞᱮᱜᱼᱟ, ᱡᱟᱦᱟᱸ ᱨᱮᱫᱚ ᱢᱟᱦᱟᱱᱛᱚ ᱠᱚᱦᱚᱸ ST ᱨᱮᱠᱚ ᱥᱟᱢᱤᱞᱚᱜ ᱢᱟ ᱢᱮᱱᱛᱮ ᱠᱟᱛᱷᱟ ᱠᱚ ᱨᱟᱠᱟᱵ ᱞᱮᱜᱼᱟ, ᱪᱮ ᱚᱸᱰᱮ ᱫᱟᱹᱵᱤ ᱦᱚᱸᱠᱚ ᱮᱢ ᱞᱮᱫ ᱜᱮᱭᱟ᱾ ᱢᱮᱱᱫᱚ ᱚᱱᱟ ᱟᱱᱫᱳᱞᱚᱱ ᱨᱮ ᱢᱚᱭᱩᱨᱵᱷᱚᱸᱡᱽ ᱨᱤᱱ ᱟᱭᱢᱟ ᱜᱟᱱ ᱥᱟᱱᱛᱟᱲ ᱱᱮᱛᱟ ᱟᱨ ᱦᱚ ᱱᱮᱛᱟ ᱠᱚᱦᱚᱸ ᱚᱸᱰᱮ ᱠᱚ ᱧᱮᱞ ᱧᱟᱢ ᱞᱮᱱᱟ, ᱡᱟᱦᱟᱸ ᱨᱮᱫᱚ ᱟᱭᱢᱟ ᱜᱟᱱ ᱦᱚᱲ ᱠᱚ ᱮᱲᱮ ᱠᱟᱛᱮᱫ ᱠᱚ ᱟᱹᱜᱩ ᱞᱮᱫ ᱠᱚᱣᱟ᱾ ᱢᱮᱱᱫᱚ ᱚᱱᱟ ᱮᱲᱮ ᱟᱹᱜᱩ ᱠᱟᱛᱮᱫ ᱢᱟᱦᱟᱱᱛᱚ ᱠᱚ ST ᱨᱮᱱᱟᱝ ᱫᱟᱹᱵᱤ ᱦᱚᱸᱠᱚ ᱮᱢᱟᱫ ᱠᱚ ᱛᱟᱦᱮᱸ ᱫᱚ᱾ ᱢᱮᱱᱫᱚ ᱱᱚᱰᱮ ᱠᱟᱛᱷᱟ ᱦᱤᱡᱩᱜᱼᱟ ᱫᱚ ᱳᱰᱤᱥᱟ ᱨᱮᱱ ᱪᱤᱯ ᱢᱤᱱᱤᱥᱴᱚᱨ ᱜᱮ ᱥᱮ ᱪᱷᱟᱹᱛᱤᱠ ᱠᱟᱱᱟ ᱵᱟᱭ ᱵᱟᱰᱟᱭ ᱟᱠᱟᱫᱼᱟ᱾ ᱢᱮᱱᱫᱚ ᱥᱟᱱᱛᱟᱲ ᱱᱮᱛᱟ ᱟᱨ ᱢᱚᱱᱛᱨᱤ ᱠᱚ ᱪᱮ MLA, MP ᱠᱚ ᱪᱮ ᱟᱹᱜᱩᱣᱟᱹᱱ ᱫᱟᱨ ᱠᱚ ᱡᱟᱦᱟᱸ ᱢᱮᱱᱟᱜ ᱟᱠᱟᱫ ᱠᱚᱣᱟ, ᱵᱟᱨᱤᱯᱚᱫᱟ ᱨᱮᱠᱚ ᱯᱨᱚᱴᱮᱥᱴ ᱮᱫ ᱛᱟᱦᱮᱸᱫ ᱠᱚ, ᱩᱱᱠᱩ ᱪᱮᱫᱟᱜ ᱢᱟᱦᱟᱱᱛᱚ ᱠᱚ ST ᱨᱮᱱᱟᱝ ᱩᱱᱟᱹᱝ ᱤᱱᱴᱟᱨᱮᱥᱴ ᱠᱚ ᱫᱮᱠᱷᱟᱣᱮᱫᱼᱟ, ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱢᱮᱱᱫᱚ ᱱᱚᱣᱟ ᱪᱤᱴᱷᱤ ᱵᱷᱟᱭᱨᱟᱞ ᱮᱱ ᱛᱟᱭᱚᱢ ᱢᱟᱦᱟᱱᱛᱚ ᱠᱚ ᱵᱷᱤᱛᱤᱨ ᱨᱮ ᱢᱤᱫ ᱨᱟᱹᱥᱠᱟᱹ ᱠᱷᱚᱵᱚᱨ ᱧᱮᱞ ᱧᱟᱢᱚᱜ ᱠᱟᱱᱟ᱾ ᱢᱮᱱᱫᱚ ᱡᱟᱦᱟᱸᱭ ᱟᱹᱫᱤᱵᱟᱹᱥᱤ ᱱᱮᱛᱟ ᱢᱚᱱᱛᱨᱤ ᱠᱚ ᱪᱮ ᱥᱚᱝᱜᱚᱴᱷᱚᱱᱤᱠ ᱦᱚᱲ ᱠᱚ ᱢᱟᱦᱟᱱᱛᱚ ᱠᱚ ᱟᱞᱚ ᱠᱚ ST ᱢᱟ ᱢᱮᱱᱛᱮ ᱡᱟᱦᱟᱸ ᱟᱱᱫᱳᱞᱚᱱ ᱠᱚ ᱪᱟᱹᱞᱩ ᱞᱮᱜᱼᱟ ᱪᱮ ᱢᱤᱫᱴᱟᱝ ᱵᱚᱵᱟᱞ ᱠᱚ ᱪᱟᱹᱞᱩ ᱞᱮᱜᱼᱟ, ᱢᱮᱱᱫᱚ ᱩᱱᱠᱩ ᱠᱚ ᱱᱤᱛᱚᱝ ᱵᱷᱳᱨ ᱦᱟᱹᱯᱤ ᱢᱮᱱᱟᱜ ᱟᱠᱟᱫ ᱠᱚᱣᱟ᱾ ᱢᱮᱱᱫᱚ ᱪᱮᱫᱟᱜ ᱪᱮᱫ ᱠᱷᱟᱹᱛᱤᱨ ᱦᱟᱹᱯᱤ ᱢᱮᱱᱟᱜ ᱟᱠᱟᱫ ᱠᱚᱣᱟ, ᱱᱚᱣᱟ ᱱᱤᱛᱚᱝ ᱵᱷᱳᱨ ᱵᱟᱭ ᱵᱟᱲᱟᱭ ᱟᱠᱟᱱᱟ᱾ ᱢᱮᱱᱫᱚ ᱱᱚᱣᱟ ᱦᱟᱹᱯᱤ ᱵᱷᱤᱛᱤᱨ ᱨᱮ ᱥᱮᱸᱜᱮᱞ ᱚᱵᱷᱤᱡᱟᱱ ᱨᱤᱱ ᱠᱚᱨᱢᱤ ᱠᱚ ᱢᱟᱲᱟᱝ ᱥᱮᱫ ᱦᱮᱡ ᱠᱟᱛᱮᱫ ᱢᱚᱭᱩᱨᱵᱷᱚᱸᱡᱽ ᱨᱤᱱ ᱠᱚᱞᱮᱠᱴᱚᱨ ᱢᱟᱫᱽᱫᱷᱚᱢ ᱛᱮ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱢᱤᱫ ᱪᱤᱴᱷᱤ ᱠᱚ ᱮᱢᱟ ᱟᱠᱟᱫᱮᱭᱟ, ᱡᱟᱦᱟᱸ ᱨᱮᱫᱚ ᱠᱚ ᱚᱞ ᱟᱠᱟᱫᱼᱟ, ᱢᱟᱦᱟᱱᱛᱚ ᱠᱚ ST ᱠᱚᱨᱮᱱᱟᱝ ᱡᱟᱦᱟᱸ ᱥᱚᱨᱵᱷᱮ ᱠᱟᱹᱢᱤ ᱪᱟᱞᱟᱜ ᱠᱟᱱᱟ, ᱱᱚᱣᱟ ᱛᱩᱨᱚᱱᱛ ᱵᱚᱱᱫᱚᱜ ᱢᱟ ᱢᱮᱱᱛᱮ ᱟᱠᱚ ᱠᱚ ᱞᱟᱹᱭ ᱟᱠᱟᱫᱼᱟ᱾ ᱢᱮᱱᱫᱚ ᱟᱨ ᱟᱭᱢᱟ ᱜᱟᱱ ᱥᱚᱝᱜᱚᱴᱷᱚᱱ ᱡᱟᱦᱟᱸ ᱢᱮᱱᱟᱜ ᱟᱠᱟᱫ ᱠᱚᱣᱟ, ᱩᱱᱠᱩ ᱱᱤᱛᱚᱝ ᱵᱷᱳᱨ ᱟᱠᱚ ᱟᱣᱟᱡᱽ ᱵᱟᱝ ᱠᱚ ᱨᱟᱠᱟᱵ ᱟᱠᱟᱫᱼᱟ᱾ ᱱᱚᱝᱠᱟ ᱨᱮ ᱠᱩᱠᱞᱤ ᱨᱟᱠᱟᱵᱼᱟ, BJDᱭᱟᱜ ᱠᱟᱹᱢᱤ ᱠᱟᱱᱟ ᱢᱮᱱᱛᱮ ᱟᱣᱟᱡᱽ ᱵᱟᱭ ᱨᱟᱠᱟᱵ ᱟᱠᱟᱱᱟ᱾ ᱪᱮ ᱟᱨ ᱪᱮᱫ ᱦᱩᱭ ᱫᱟᱲᱮᱭᱟᱜᱼᱟ, ᱱᱚᱣᱟ ᱵᱟᱭ ᱵᱟᱰᱟᱭ ᱧᱟᱢ ᱟᱠᱟᱱᱟ᱾ ᱢᱮᱱᱫᱚ ᱱᱤᱱᱟᱹᱝ ᱵᱟᱰᱟᱭ ᱧᱟᱢ ᱟᱠᱟᱱᱟ, ᱠᱩᱲᱢᱤ ᱥᱮᱱᱟ ᱨᱤᱱ ᱦᱚᱲ ᱠᱚ ᱟᱹᱰᱤ ᱟᱭᱢᱟ ᱠᱚ ᱨᱟᱹᱥᱠᱟᱹ ᱟᱠᱟᱱᱟ᱾ ᱡᱟᱦᱟᱸ ᱞᱮᱠᱟ ᱯᱷᱚᱨᱮᱥᱴ ᱠᱚᱱᱡᱟᱨᱵᱷᱮᱥᱚᱱ ᱮᱠᱴ ᱟᱹᱜᱩ ᱠᱟᱛᱮ ᱢᱳᱫᱤ ᱥᱚᱨᱠᱟᱨ ᱟᱹᱫᱤᱵᱟᱹᱥᱤ ᱠᱚ ᱞᱟᱜᱟ ᱞᱟᱹᱜᱤᱫ ᱢᱤᱫ ᱥᱚᱲᱚᱡᱚᱱᱛᱨᱚᱭ ᱪᱟᱹᱞᱩ ᱠᱮᱜᱼᱟ, ᱚᱱᱠᱟᱜᱮ ᱱᱚᱵᱤᱱ ᱥᱚᱨᱠᱟᱨ ᱡᱟᱦᱟᱸ ᱫᱚ ᱢᱟᱦᱟᱱᱛᱚ ᱠᱚ ᱟᱹᱫᱤᱵᱟᱹᱥᱤ ᱵᱮᱱᱟᱣ ᱠᱟᱛᱮ ᱟᱹᱫᱤᱵᱟᱹᱥᱤᱭᱟᱜ ᱦᱚᱠ ᱟᱹᱭᱫᱟᱹᱨᱤ ᱚᱠᱟ ᱞᱮᱠᱟᱭ ᱨᱮᱡ ᱦᱚᱪᱚ ᱠᱚᱣᱟ, ᱱᱚᱣᱟ ᱞᱟᱹᱜᱤᱫ ᱡᱳᱡᱚᱱᱟᱭ ᱪᱟᱹᱞᱩ ᱠᱮᱜᱼᱟ᱾ ᱡᱟᱦᱟᱸ ᱨᱮᱫᱚ ᱠᱮᱱᱫᱨᱚ ᱥᱮᱫ ᱠᱷᱚᱱ ᱦᱚᱸ ᱟᱹᱫᱤᱵᱟᱹᱥᱤ ᱠᱚ ᱦᱚᱭᱨᱟᱱ ᱦᱚᱨᱠᱚᱛ ᱦᱚᱪᱚᱭᱮᱱᱟ, ᱱᱟᱦᱟᱪᱟᱨ ᱦᱚᱪᱚᱭᱮᱱᱟ ᱠᱚ᱾ ᱳᱰᱤᱥᱟ ᱥᱚᱨᱠᱟᱨ ᱯᱟᱦᱴᱟ ᱥᱮᱫ ᱠᱷᱚᱱ ᱦᱚᱸ ᱢᱤᱫ ᱡᱚᱱᱛᱨᱚ ᱮᱦᱚᱵ ᱮᱱᱟ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱨᱮᱡ ᱞᱟᱹᱜᱤᱫ᱾ ᱚᱱᱟᱛᱮ ᱢᱩᱪᱟᱹᱫ ᱨᱮ ᱟᱯᱮ ᱠᱚᱴᱷᱮᱱ ᱱᱤᱱᱟᱹᱝ ᱜᱮ ᱱᱮᱦᱚᱨ ᱛᱟᱦᱮᱱ ᱠᱟᱱᱟ, ᱫᱚ ᱟᱯᱮ ᱠᱮᱵᱚᱞ ᱧᱮᱧᱮᱞᱤᱭᱟᱹ ᱪᱮ ᱫᱚᱨᱥᱚᱠ ᱟᱞᱚᱯᱮ ᱵᱮᱱᱟᱣᱟ, ᱢᱮᱱᱫᱚ ᱨᱤᱭᱮᱠᱥᱚᱱ ᱦᱚᱸ ᱮᱢᱚᱜ ᱯᱮᱜᱮ᱾